ᱡᱚᱠᱠᱷᱟ ᱞᱟᱹᱭᱛᱮ ᱯᱨᱚᱪᱚᱞᱤᱛᱚ ᱫᱷᱟᱨᱚᱱᱟ ᱟᱨ ᱥᱚᱛᱭᱚᱛᱟ᱾ ᱯᱨᱚᱪᱚᱞᱤᱛᱚ ᱫᱷᱟᱨᱚᱱᱟ, ᱡᱚᱠᱠᱷᱟ ᱫᱚ ᱵᱟᱝ ᱵᱮᱥᱚᱜᱼᱟ᱾ ᱥᱚᱛᱭᱚᱛᱟ, ᱥᱚᱴᱷᱤᱠ ᱪᱤᱠᱤᱛᱥᱟ ᱛᱟᱞᱟᱛᱮ ᱡᱚᱠᱠᱷᱟ ᱵᱮᱥᱚᱜᱼᱟ᱾ ᱱᱩᱠᱩ ᱵᱮᱠᱴᱮᱨᱤᱭᱟ ᱥᱚᱝᱠᱨᱚᱢᱚᱱ ᱪᱤᱠᱤᱛᱥᱟ ᱞᱟᱹᱜᱤᱫ ᱮᱱᱴᱤᱵᱟᱭᱳᱴᱤᱠ ᱢᱤᱫᱴᱟᱝ ᱟᱹᱰᱤ ᱠᱟᱨᱡᱚᱠᱚᱨᱤ ᱩᱯᱟᱭ ᱠᱟᱱᱟ, ᱡᱟᱦᱟᱸ ᱫᱚ ᱱᱤᱭᱚᱢᱤᱛᱚ ᱠᱚᱭᱮᱠ ᱢᱟᱥ ᱫᱷᱩᱨᱤᱭᱟᱹ ᱦᱟᱛᱟᱣ ᱦᱩᱭᱩᱜᱼᱟ᱾ ᱥᱚᱴᱷᱤᱠ ᱵᱷᱟᱵᱽᱛᱮ ᱪᱤᱠᱤᱛᱥᱟ ᱦᱩᱭ ᱞᱮᱱᱠᱷᱟᱱ ᱡᱚᱠᱠᱷᱟ ᱨᱳᱜᱽ ᱟᱠᱨᱟᱱᱛᱚ ᱠᱟᱹᱦᱤᱞ ᱵᱮᱥᱤᱨ ᱵᱷᱟᱜᱽ ᱦᱚᱲ ᱠᱚᱜᱮ ᱥᱚᱢᱯᱩᱨᱱᱚ ᱠᱚ ᱵᱮᱥᱚᱜᱼᱟ ᱟᱨ ᱟᱹᱰᱤ ᱫᱤᱱ ᱫᱷᱩᱨᱤᱭᱟᱹ ᱥᱟᱥᱛᱷᱚ ᱥᱚᱢᱚᱥᱥᱟ ᱨᱮ ᱵᱟᱝ ᱠᱚ ᱥᱚᱢᱢᱩᱠᱷᱤᱱᱚᱜᱼᱟ᱾ ᱯᱨᱚᱪᱚᱞᱤᱛᱚ ᱫᱷᱟᱨᱚᱱᱟ, ᱡᱚᱠᱠᱷᱟ ᱫᱚ ᱢᱤᱫᱴᱟᱝ ᱤᱛᱤᱦᱟᱥ ᱠᱟᱱᱟ᱾ ᱱᱟᱦᱟᱜ ᱫᱚ ᱱᱚᱣᱟ ᱨᱮᱭᱟᱜ ᱯᱨᱚᱠᱳᱯ ᱵᱟᱝ ᱧᱮᱞᱚᱜᱚᱜᱼᱟ᱾ ᱥᱚᱛᱭᱚᱛᱟ, ᱡᱚᱠᱠᱷᱟ ᱫᱚ ᱢᱤᱫᱴᱟᱝ ᱡᱚᱱᱚᱥᱟᱥᱛᱷᱚ ᱥᱚᱢᱚᱥᱥᱟ ᱟᱨ ᱵᱤᱥᱥᱚᱵᱮᱯᱤ ᱨᱮ, ᱢᱮᱱᱫᱚ ᱫᱷᱟᱹᱨᱛᱤ ᱡᱟᱠᱟᱛ ᱨᱮ ᱢᱟᱹᱱᱢᱤ ᱜᱩᱡᱩᱜ ᱨᱮᱭᱟᱜ 10ᱴᱤ ᱠᱟᱨᱚᱱ ᱢᱩᱫᱽᱨᱮ ᱢᱤᱫᱴᱟᱝ᱾ ᱵᱤᱥᱥᱚ ᱥᱟᱥᱛᱷᱚ ᱥᱚᱝᱥᱛᱷᱟᱣᱟᱜ ᱢᱚᱛᱟᱢᱚᱛ ᱞᱮᱠᱟᱛᱮ, 2021 ᱥᱟᱞ ᱨᱮ 1.6 ᱢᱤᱞᱤᱭᱚᱱ ᱦᱚᱲ ᱠᱚ ᱜᱚᱡ ᱟᱠᱟᱱᱟ ᱟᱨ ᱵᱤᱥᱥᱚᱵᱮᱯᱤ ᱯᱨᱟᱭ 10 ᱢᱤᱞᱤᱭᱚᱱ ᱦᱚᱲ ᱠᱚ ᱜᱷᱮᱨᱟᱣ ᱦᱚᱪᱚ ᱟᱠᱟᱱᱟ, ᱡᱟᱦᱟᱸ ᱫᱚ ᱫᱷᱟᱹᱨᱛᱤ ᱡᱟᱠᱟᱛ ᱨᱮ ᱴᱤᱵᱤ ᱠᱷᱟᱹᱛᱤᱨ ᱜᱮᱠᱚ ᱜᱚᱡᱚᱜ ᱠᱟᱱᱟ᱾ ᱯᱨᱚᱪᱚᱞᱤᱛᱚ ᱫᱷᱟᱨᱚᱱᱟ, ᱮᱱᱴᱤᱵᱟᱭᱳᱴᱤᱠ ᱠᱚᱢ ᱫᱤᱱ ᱛᱮᱜᱮ ᱡᱚᱠᱠᱷᱟ ᱟᱡᱟᱨ ᱮ ᱵᱮᱥ ᱫᱟᱲᱮᱭᱟᱜᱼᱟ᱾ ᱥᱚᱛᱭᱚᱛᱟ, ᱡᱚᱠᱠᱷᱟ ᱫᱚ ᱯᱩᱨᱟᱹᱯᱩᱨᱤ ᱵᱮᱥ ᱞᱟᱹᱜᱤᱫ ᱟᱹᱰᱤ ᱫᱤᱱ ᱫᱷᱩᱨᱤᱭᱟᱹ ᱨᱟᱱ ᱨᱮᱭᱟᱜ ᱠᱳᱨᱥ ᱫᱚᱨᱠᱟᱨᱚᱜᱼᱟ, ᱯᱨᱟᱭ 6 ᱢᱟᱥ ᱠᱷᱚᱱ 9 ᱢᱟᱥ ᱦᱟᱹᱵᱤᱡ ᱥᱛᱷᱟᱭᱤ ᱦᱩᱭᱩᱜᱼᱟ᱾ ᱮᱱᱴᱤᱵᱟᱭᱳᱴᱤᱠ ᱨᱮᱭᱟᱜ ᱢᱤᱫᱴᱟᱝ ᱦᱩᱰᱤᱧ ᱠᱳᱨᱥ ᱠᱷᱟᱹᱛᱤᱨ ᱦᱚᱲᱢᱚ ᱨᱮ ᱮᱱᱴᱤᱵᱟᱭᱳᱴᱤᱠ ᱯᱨᱚᱛᱤᱨᱳᱫᱷ ᱪᱟᱞᱟᱣ ᱫᱟᱲᱮᱭᱟᱜᱼᱟ, ᱡᱟᱦᱟᱸ ᱫᱚ ᱵᱷᱚᱵᱤᱥᱥᱚᱛ ᱨᱮ ᱪᱤᱠᱤᱛᱥᱟ ᱞᱟᱹᱜᱤᱫ ᱛᱮ ᱟᱨᱦᱚᱸ ᱪᱮᱞᱮᱧᱡᱽ ᱨᱮ ᱛᱤᱸᱜᱩᱱᱟ᱾ ᱯᱨᱚᱪᱚᱞᱤᱛᱚ ᱫᱷᱟᱨᱚᱱᱟ, ᱡᱚᱠᱠᱷᱟ ᱫᱚ ᱥᱟᱫᱷᱟᱨᱚᱱ ᱫᱩᱨᱵᱚᱞ ᱥᱮ ᱠᱟᱹᱦᱤᱞ ᱜᱮᱛᱟᱜ ᱨᱳᱜᱽ ᱯᱨᱚᱛᱤᱨᱳᱫᱷ ᱨᱮᱭᱟᱜ ᱠᱷᱚᱢᱚᱛᱟ ᱚᱱᱠᱟᱱ ᱦᱚᱲ ᱠᱚᱜᱮ ᱜᱷᱮᱨᱟᱣ ᱠᱚᱣᱟ ᱥᱮᱠᱚ ᱯᱨᱚᱵᱷᱟᱵᱤᱛᱚᱜᱼᱟ᱾ ᱥᱚᱛᱭᱚᱛᱟ, ᱡᱚᱫᱤᱭᱳ ᱫᱩᱨᱵᱚᱞ ᱥᱮ ᱠᱟᱹᱦᱤᱞ ᱜᱮᱛᱟᱭ ᱨᱳᱜᱽ ᱯᱨᱚᱛᱤᱨᱳᱫᱷ ᱠᱷᱚᱢᱚᱛᱟ ᱚᱱᱠᱟᱱ ᱦᱚᱲ ᱠᱚᱜᱮ ᱠᱚ ᱜᱷᱮᱨᱟᱣ ᱦᱚᱪᱚᱜᱼᱟ, ᱮᱱ ᱨᱮᱦᱚᱸ ᱞᱟᱹᱭ ᱜᱟᱱᱚᱜᱼᱟ ᱡᱮ ᱱᱚᱣᱟ ᱟᱡᱟᱨ ᱛᱮᱫᱚ ᱡᱮ ᱠᱳᱱᱳ ᱦᱚᱲ ᱠᱚ ᱜᱷᱮᱨᱟᱣ ᱫᱟᱲᱮᱭᱟᱜᱼᱟ᱾ ᱱᱚᱰᱮ ᱫᱚ ᱩᱢᱮᱨᱟᱱ ᱜᱤᱫᱟᱹᱨ ᱠᱚ ᱥᱮ ᱡᱟᱦᱟᱱ ᱵᱷᱮᱯᱮᱜᱮᱫ ᱵᱟᱹᱱᱩᱜᱼᱟ᱾ ᱡᱟᱦᱟᱸᱭ ᱜᱮᱠᱚ ᱜᱷᱮᱨᱟᱣ ᱫᱟᱲᱮᱭᱟᱜᱼᱟ, ᱢᱮᱱᱫᱚ ᱡᱟᱦᱟᱸᱭ ᱜᱮ ᱡᱚᱠᱠᱷᱟ ᱜᱟᱜᱽᱨᱟᱣ ᱦᱚᱲᱟᱜ ᱥᱩᱨ ᱛᱮᱭ ᱦᱤᱡᱩᱜᱼᱟ ᱥᱮᱭ ᱢᱮᱞᱟᱣᱚᱜᱼᱟ, ᱟᱨ ᱡᱟᱦᱟᱸᱭ ᱠᱚ HIV ᱞᱮᱠᱟᱱ ᱚᱥᱩᱥᱛᱷᱚᱛᱟ ᱨᱮᱠᱚ ᱵᱷᱳᱜᱽ ᱮᱫᱟ ᱥᱮ ᱨᱳᱜᱽ ᱯᱨᱚᱛᱤᱨᱳᱫᱷ ᱠᱷᱚᱢᱚᱛᱟ ᱠᱚᱢ ᱜᱮᱛᱟ ᱠᱚᱣᱟ, ᱩᱱᱠᱩ ᱠᱚᱣᱟᱜ ᱜᱮ ᱡᱚᱠᱠᱷᱟ ᱦᱩᱭᱩᱜ ᱨᱮᱱᱟᱜ ᱥᱚᱢᱵᱷᱚᱵᱚᱱᱟ ᱫᱚ ᱰᱷᱮᱨ ᱛᱟᱠᱚᱣᱟ᱾ ᱯᱨᱚᱪᱚᱞᱤᱛᱚ ᱫᱷᱟᱨᱚᱱᱟ, ᱯᱨᱚᱛᱤᱨᱳᱫᱷ ᱥᱮ ᱪᱤᱠᱤᱛᱥᱟ ᱞᱟᱹᱜᱤᱫ ᱴᱤᱠᱟ ᱜᱮ ᱡᱚᱛᱷᱮᱥᱴᱚ᱾ ᱥᱚᱛᱭᱚᱛᱟ, ᱱᱟᱦᱟᱜ ᱨᱮ ᱡᱚᱠᱠᱷᱟ ᱥᱮ ᱴᱤᱵᱤ ᱯᱨᱚᱛᱤᱨᱳᱫᱷ ᱞᱟᱹᱜᱤᱫ ᱡᱚᱠᱠᱷᱟ ᱨᱮᱭᱟᱜ ᱴᱤᱠᱟ, BCG, ᱠᱤᱪᱷᱩᱴᱟ ᱥᱩᱨᱚᱠᱠᱷᱟᱭ ᱮᱢᱚᱜᱼᱟ, ᱢᱮᱱᱠᱷᱟᱱ ᱮᱱᱴᱤᱵᱟᱭᱳᱴᱤᱠ ᱨᱮᱭᱟᱜ ᱡᱟᱦᱟᱸ ᱠᱳᱨᱥ ᱮ ᱠᱟᱹᱢᱤᱭᱟ, ᱚᱱᱟ ᱫᱚ ᱯᱩᱨᱟᱹᱯᱩᱨᱤ ᱫᱚ ᱵᱟᱭ ᱠᱟᱹᱢᱤᱭᱟ᱾ BCG vaccine ᱜᱤᱫᱟᱹᱨ ᱠᱚᱣᱟᱜ ᱟᱹᱰᱤ ᱵᱷᱟᱜᱮᱭ ᱠᱟᱹᱢᱤᱭᱟ, ᱡᱚᱠᱠᱷᱟ ᱟᱡᱟᱨ ᱠᱷᱚᱱᱮ ᱨᱩᱠᱷᱤᱭᱟᱹᱣ ᱫᱚᱦᱚ ᱠᱚᱣᱟ᱾ ᱢᱮᱱᱠᱷᱟᱱ ᱡᱩᱣᱟᱹᱱ ᱠᱚᱣᱟᱜ ᱫᱚ ᱱᱚᱣᱟ ᱠᱟᱹᱢᱤ ᱨᱮ ᱞᱟᱜᱟᱜᱼᱟ ᱥᱮ ᱵᱟᱝ, ᱠᱟᱹᱢᱤᱭᱟᱭ ᱥᱮ ᱵᱟᱝ, ᱱᱚᱣᱟ ᱞᱟᱹᱭᱛᱮ ᱱᱤᱛ ᱦᱚᱸ ᱠᱷᱚᱸᱫᱽᱨᱚᱸᱫᱽ ᱥᱮ ᱜᱚᱵᱮᱥᱚᱱᱟ ᱪᱟᱞᱟᱜ ᱠᱟᱱᱟ᱾ ᱯᱨᱚᱪᱚᱞᱤᱛᱚ ᱫᱷᱟᱨᱚᱱᱟ, ᱡᱚᱠᱠᱷᱟ ᱥᱟᱫᱷᱟᱨᱚᱱᱛᱚ ᱯᱷᱩᱥᱯᱷᱩᱥ ᱢᱮᱱᱫᱚ ᱢᱟᱹᱱᱢᱤᱭᱟᱜ ᱥᱟᱦᱮᱫ ᱛᱷᱩᱞᱤ ᱨᱮᱭ ᱥᱚᱝᱠᱨᱟᱢᱤᱛᱚᱭᱟ᱾ ᱥᱚᱛᱭᱚᱛᱟ, ᱡᱚᱠᱠᱷᱟ ᱠᱤᱰᱱᱤ, ᱢᱚᱥᱛᱤᱥᱠᱚ, ᱢᱮᱨᱩᱫᱚᱱᱰᱚ ᱥᱟᱶᱛᱮ ᱦᱚᱲᱢᱚ ᱨᱮᱭᱟᱜ ᱮᱴᱟᱜ ᱮᱴᱟᱜ ᱡᱮ ᱠᱳᱱᱳ ᱚᱝᱜᱚ ᱨᱮ ᱨᱳᱜᱽ ᱥᱚᱝᱠᱨᱚᱢᱤᱛᱚ ᱦᱩᱭᱩᱜ ᱫᱟᱲᱮᱭᱟᱜᱼᱟ᱾ ᱯᱨᱚᱪᱚᱞᱤᱛᱚ ᱫᱷᱟᱨᱚᱱᱟ, ᱡᱚᱠᱠᱷᱟ ᱫᱚ ᱢᱤᱫᱴᱟᱝ ᱵᱚᱝᱥᱚᱜᱚᱛᱚ ᱨᱳᱜᱽ᱾ ᱥᱚᱛᱭᱚᱛᱟ, ᱡᱚᱠᱠᱷᱟ ᱢᱤᱫᱴᱟᱝ ᱵᱚᱝᱥᱚᱜᱚᱛᱚ ᱨᱳᱜᱽ ᱫᱚ ᱵᱟᱝ ᱠᱟᱱᱟ᱾ ᱵᱚᱝᱥᱚᱜᱚᱛᱚ ᱵᱷᱟᱵᱽᱛᱮ ᱢᱤᱫ ᱯᱨᱚᱡᱚᱱᱢᱚ ᱠᱷᱚᱱ ᱟᱨ ᱢᱤᱫ ᱯᱨᱚᱡᱚᱱᱢᱚ ᱦᱟᱹᱵᱤᱡ ᱵᱟᱝ ᱪᱷᱟᱨᱟᱜᱼᱟ᱾ ᱱᱚᱣᱟ ᱟᱡᱟᱨ ᱫᱚ ᱢᱟᱭᱠᱳᱵᱮᱠᱴᱮᱨᱤᱭᱟᱢ ᱴᱤᱭᱩᱵᱟᱨᱠᱩᱞᱳᱥᱤᱥ ᱵᱮᱠᱴᱮᱨᱤᱭᱟᱢ ᱠᱷᱟᱹᱛᱤᱨ ᱥᱤᱨᱡᱟᱹᱜᱼᱟ᱾ ᱡᱚᱠᱠᱷᱟ ᱟᱡᱟᱨ ᱛᱮᱭ ᱜᱟᱜᱽᱨᱟᱣ ᱟᱠᱟᱱ ᱦᱚᱲᱟᱜ ᱠᱷᱩᱜ ᱟᱹᱪᱷᱤᱢ ᱥᱚᱢᱚᱭ ᱦᱚᱭ ᱦᱤᱸᱥᱤᱫ ᱛᱟᱞᱟᱛᱮ ᱢᱤᱫᱴᱟᱝ ᱦᱚᱲ ᱴᱷᱮᱱ ᱟᱨ ᱢᱤᱫᱴᱟᱝ ᱦᱚᱲ ᱴᱷᱮᱱ ᱩᱪᱟᱹᱲ ᱫᱟᱲᱮᱭᱟᱜᱼᱟ᱾ ᱯᱨᱚᱪᱚᱞᱤᱛᱚ ᱫᱷᱟᱨᱚᱱᱟ, ᱡᱚᱠᱠᱷᱟ ᱢᱤᱫᱴᱟᱝ ᱡᱚᱠᱠᱷᱟ ᱟᱡᱟᱨ ᱨᱳᱜᱤ ᱡᱟᱦᱟᱸᱭ ᱥᱩᱨ ᱨᱮ ᱦᱮᱡ ᱠᱟᱛᱮ ᱠᱷᱩᱜ ᱞᱮᱠᱷᱟᱱ ᱮᱴᱟᱜ ᱮᱴᱟᱜ ᱦᱚᱲ ᱠᱚ ᱥᱚᱝᱠᱨᱚᱢᱤᱛᱚᱜᱼᱟ᱾ ᱥᱚᱛᱭᱚᱛᱟ, ᱡᱚᱫᱤᱭᱳ ᱠᱷᱩᱜ ᱟᱹᱪᱷᱤᱢ ᱛᱟᱞᱟ ᱛᱮᱜᱮ ᱡᱚᱠᱠᱷᱟ ᱟᱡᱟᱨ ᱫᱚ ᱩᱪᱟᱹᱲᱚᱜᱼᱟ, ᱢᱮᱱᱠᱷᱟᱱ ᱡᱚᱛᱚ ᱠᱷᱮᱛᱨᱮ ᱨᱮᱫᱚ ᱵᱟᱝ ᱦᱩᱭᱩᱜᱼᱟ᱾ ᱡᱚᱠᱠᱷᱟ ᱟᱡᱟᱨ ᱛᱮ ᱜᱟᱜᱽᱨᱟᱣᱚᱜ ᱞᱟᱹᱜᱤᱫ ᱛᱮ ᱢᱤᱫᱴᱟᱝ ᱦᱚᱲ ᱚᱵᱚᱥᱥᱳᱭ ᱟᱹᱰᱤ ᱫᱤᱱ ᱫᱷᱩᱨᱤᱭᱟᱹ ᱡᱚᱠᱠᱷᱟ ᱟᱡᱟᱨ ᱛᱮ ᱠᱟᱹᱦᱤᱞ ᱟᱠᱟᱱ ᱦᱚᱲ ᱥᱟᱶᱛᱮ ᱵᱚᱥᱚᱵᱟᱥ ᱦᱩᱭᱩᱜ ᱛᱟᱭᱟ᱾ ᱯᱨᱚᱪᱚᱞᱤᱛᱚ ᱫᱷᱟᱨᱚᱱᱟ, ᱡᱚᱠᱠᱷᱟ ᱢᱤᱫ ᱫᱷᱟᱣ ᱜᱮ ᱦᱩᱭᱩᱜᱼᱟ᱾ ᱥᱚᱛᱭᱚᱛᱟ, ᱱᱚᱣᱟ ᱫᱚ ᱵᱷᱩᱞ ᱫᱷᱟᱨᱚᱱᱟ᱾ ᱵᱟᱨ ᱞᱮᱠᱟᱱ ᱡᱚᱠᱠᱷᱟ ᱢᱮᱱᱟᱜᱼᱟ᱾ ᱯᱟᱞᱢᱳᱱᱟᱨᱤ ᱡᱚᱠᱠᱷᱟ, ᱡᱟᱦᱟᱸ ᱫᱚ ᱯᱷᱩᱥᱯᱷᱩᱥᱮ ᱟᱠᱨᱚᱢᱚᱱ, ᱟᱨ ᱮᱠᱥᱴᱨᱟ ᱯᱟᱞᱢᱳᱱᱟᱨᱤ ᱫᱚ ᱡᱚᱠᱠᱷᱟ ᱢᱚᱥᱛᱤᱥᱠᱚ ᱢᱮᱱᱫᱚ ᱵᱚᱦᱚᱜ ᱦᱟᱛᱟᱝ, ᱡᱟᱝ ᱯᱮᱥᱤ ᱟᱨ ᱞᱤᱢᱯᱷᱚ ᱱᱳᱰ ᱨᱮᱭ ᱥᱚᱝᱠᱨᱚᱢᱤᱛᱚᱭᱟ᱾ ᱯᱨᱚᱪᱚᱞᱤᱛᱚ ᱫᱷᱟᱨᱚᱱᱟ, ᱴᱤᱵᱤ ᱟᱡᱟᱨ ᱵᱮᱥ ᱞᱮᱱᱠᱷᱟᱱ ᱟᱫᱚ ᱴᱤᱵᱤ ᱟᱡᱟᱨ ᱵᱟᱝ ᱦᱩᱭᱩᱜᱼᱟ᱾ ᱥᱚᱛᱭᱚᱛᱟ, ᱴᱤᱵᱤ ᱟᱡᱟᱨ ᱵᱮᱥ ᱠᱟᱛᱮ ᱨᱮᱦᱚᱸ ᱟᱨᱦᱚᱸ ᱦᱩᱭ ᱫᱟᱲᱮᱭᱟᱜᱼᱟ᱾ ᱮᱢᱚᱱ ᱪᱮᱫ ᱵᱷᱟᱹᱜᱤ ᱪᱤᱠᱤᱛᱥᱟ ᱛᱟᱭᱚᱢ ᱦᱚᱸ ᱡᱚᱠᱠᱷᱟ ᱫᱚᱲᱦᱟ ᱛᱮ ᱦᱩᱭ ᱫᱟᱲᱮᱭᱟᱜᱼᱟ᱾ ᱫᱚᱲᱦᱟ ᱛᱮ ᱡᱷᱩᱸᱠᱤ ᱠᱚᱢᱟᱣ ᱞᱟᱹᱜᱤᱫ ᱢᱤᱫᱴᱟᱝ ᱥᱟᱥᱛᱷᱚ ᱯᱚᱨᱤᱥᱮᱵᱟ MH ᱠᱟᱹᱢᱤᱭᱟᱹ ᱪᱤᱠᱤᱛᱥᱟ ᱨᱮᱭᱟᱜ ᱯᱚᱨᱤᱠᱚᱞᱯᱚᱱᱟ ᱟᱨ ᱠᱳᱨᱥ ᱯᱩᱨᱟᱹᱣ ᱫᱚ ᱟᱹᱰᱤ ᱜᱩᱨᱩᱛᱛᱚᱯᱩᱨᱱᱚ ᱵᱤᱥᱚᱭ ᱠᱟᱱᱟ᱾ ᱯᱨᱚᱪᱚᱞᱤᱛᱚ ᱫᱷᱟᱨᱚᱱᱟ, ᱡᱚᱠᱠᱷᱟ ᱟᱡᱟᱨ ᱨᱮᱭᱟᱜ ᱞᱚᱠᱠᱷᱚᱱ ᱠᱚ ᱥᱟᱨᱟ ᱜᱷᱟᱹᱲᱤᱡ ᱜᱮ ᱥᱚᱞᱦᱮ ᱛᱮᱜᱮ ᱧᱮᱞ ᱩᱨᱩᱢᱚᱜᱼᱟ ᱥᱮ ᱵᱩᱡᱷᱟᱹᱜᱼᱟ᱾ ᱥᱚᱛᱭᱚᱛᱟ, ᱡᱚᱠᱠᱷᱟ ᱟᱡᱟᱨ ᱨᱮᱭᱟᱜ ᱡᱚᱛᱚ ᱠᱷᱚᱱ ᱡᱚᱴᱤᱞ ᱵᱳᱭᱥᱤᱥᱴᱚ ᱠᱚ ᱢᱩᱫᱽᱨᱮ ᱢᱤᱫᱴᱟᱝ ᱦᱩᱭᱩᱜ ᱠᱟᱱᱟ ᱡᱮ ᱱᱚᱣᱟ ᱨᱳᱜᱽ ᱫᱚ ᱵᱟᱝ ᱠᱟᱹᱦᱤᱞ ᱦᱟᱹᱵᱤᱡ ᱛᱮᱫᱚ ᱱᱚᱣᱟ ᱨᱮᱭᱟᱜ ᱪᱮᱫ ᱩᱯᱚᱥᱚᱨᱜᱚ ᱠᱚᱜᱮ ᱵᱟᱝ ᱧᱮᱞ ᱧᱟᱢᱚᱜᱼᱟ᱾ ᱠᱤᱪᱷᱩ ᱠᱤᱪᱷᱩ ᱥᱟᱫᱷᱟᱨᱚᱱ ᱦᱚᱲᱟᱜ ᱞᱚᱠᱠᱷᱚᱱ ᱠᱚ ᱧᱮᱞᱚᱜᱚᱜᱼᱟ, ᱡᱮᱞᱮᱠᱟ ᱧᱤᱫᱟᱹ ᱩᱫᱽᱜᱟᱹᱨ ᱛᱮ ᱞᱚᱦᱚᱫ ᱟᱹᱱᱤᱡᱼᱟ, ᱵᱟᱝ ᱨᱮᱸᱜᱮᱡᱼᱟ, ᱳᱡᱚᱱ ᱠᱚᱢ ᱤᱫᱤᱜᱼᱟ᱾ ᱟᱹᱰᱤ ᱦᱚᱲᱟᱜ ᱜᱮ ᱱᱚᱣᱟ ᱠᱚ ᱞᱚᱠᱠᱷᱚᱱ ᱵᱟᱝ ᱧᱮᱞ ᱧᱟᱢᱚᱜᱼᱟ᱾ ᱚᱱᱟᱛᱮ ᱟᱡᱟᱨ ᱨᱮ ᱥᱟᱢᱟᱝ ᱚᱜ ᱨᱮᱭᱟᱜ ᱡᱷᱩᱸᱠᱤ ᱠᱷᱚᱱ ᱥᱚᱪᱮᱛᱚᱱ ᱛᱟᱦᱮᱸ ᱟᱨ ᱯᱚᱨᱤᱠᱠᱷᱟ ᱠᱚᱨᱟᱣ ᱫᱚ ᱟᱹᱰᱤ ᱜᱩᱨᱩᱛᱛᱚᱯᱩᱨᱱᱚ ᱵᱤᱥᱚᱭ ᱠᱟᱱᱟ᱾ ᱡᱚᱠᱠᱷᱟ ᱟᱡᱟᱨ ᱟᱞᱚᱢ ᱵᱚᱛᱚᱨᱚᱜ ᱵᱚᱭᱦᱟ, ᱪᱤᱠᱤᱛᱥᱟ ᱢᱮᱱᱟᱜᱼᱟ᱾ ᱤᱱᱠᱷᱟᱹᱱ ᱰᱚᱴᱥ ᱠᱳᱨᱥ ᱫᱚ ᱯᱩᱨᱟᱹᱣ ᱜᱮ ᱦᱩᱭᱩᱜᱼᱟ᱾